ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱪᱚᱞᱚ ᱛᱟᱦᱚᱞᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱩᱫᱤ ᱱᱚᱣᱟ ᱵᱟᱝ ᱠᱩᱥᱤ ᱠᱟᱛᱮ ᱟᱯᱮ ᱡᱩᱫᱤ ᱠᱷᱨᱤᱥᱴᱟᱱ ᱛᱮᱯᱮ ᱪᱟᱞᱟᱣᱮᱱᱟ, ᱛᱟᱦᱞᱮ ᱦᱟᱯᱳᱭ ᱦᱟᱲᱟᱢᱵᱟ, ᱦᱟᱯᱳᱭ, ᱞᱟᱹᱭᱟᱢ ᱠᱟᱹᱱᱟᱹᱧ ᱡᱚᱛᱚ ᱥᱮ, ᱪᱮᱫᱟᱜ ᱮᱢ ᱟᱵᱟᱠᱟ ᱪᱟᱵᱟᱭᱮᱱᱟ ᱦᱟᱲᱟᱢᱵᱟ? ᱡᱚᱛᱚᱧ ᱞᱟᱹᱭᱟᱢᱟ᱾ ᱱᱩᱠᱩ ᱤᱥᱟᱹᱭ ᱠᱚ ᱥᱟᱨᱴᱤᱯᱷᱤᱠᱮᱴ ᱠᱚ ᱵᱮᱱᱟᱣ ᱦᱚᱪᱚ ᱟᱠᱟᱫ ᱛᱚ᱾ ᱟᱞᱚᱢ ᱟᱵᱟᱠᱟᱜ ᱛᱟᱞᱟᱝ ᱦᱟᱲᱟᱢᱵᱟ, ᱦᱟᱲᱟᱢ ᱦᱚᱸᱢ ᱦᱟᱲᱟᱢ ᱧᱚᱜ ᱜᱮ ᱛᱟᱞᱟᱝᱟ᱾ ᱩᱱᱠᱩ ᱤᱥᱟᱹᱭ ᱛᱚᱠᱚ ᱤᱥᱟᱹᱭ ᱠᱟᱱᱟ᱾ ᱟᱞᱚᱢ ᱟᱵᱟᱠᱟᱜ ᱦᱟᱲᱟᱢᱵᱟ, ᱞᱟᱹᱭᱟᱢ ᱠᱟᱹᱱᱟᱹᱧ ᱦᱟᱸᱜ ᱛᱮᱦᱮᱧ᱾ ᱞᱟᱹᱭᱟᱢ ᱠᱟᱹᱱᱟᱹᱧ ᱦᱟᱲᱟᱢᱵᱟ, ᱟᱞᱚᱢ ᱱᱚᱣᱟ ᱟᱞᱮ ᱡᱩᱲᱩ ᱛᱟᱞᱮ ᱦᱟᱛᱟᱣᱟ᱾ ᱦᱳᱭ ᱦᱟᱲᱟᱢᱵᱟ, ᱚᱱᱟ ᱵᱟᱨ ᱯᱮ ᱵᱟᱠᱷᱨᱟ ᱡᱩᱲᱩ ᱜᱮᱛᱚ ᱤᱥᱟᱹᱭ ᱦᱚᱲ ᱵᱟᱹᱲᱛᱤ ᱠᱚ ᱦᱟᱛᱟᱣ ᱠᱟᱫᱟ ᱦᱟᱲᱟᱢᱵᱟ᱾ ᱚᱱᱟ ᱡᱩᱲᱩ ᱞᱟᱹᱜᱤᱫ ᱟᱞᱚᱢ ᱨᱟᱸᱜᱟᱜ ᱛᱟᱞᱟᱝᱟ᱾ ᱤᱧ ᱠᱚᱭ ᱨᱩᱣᱟᱹᱲ ᱠᱚ ᱛᱟᱞᱟᱝᱟ᱾ ᱤᱥᱟᱹᱭ ᱦᱚᱲ ᱡᱩᱲᱩ ᱠᱚ ᱠᱚᱭ ᱠᱟᱜ ᱯᱮᱭᱟ ᱛᱚ, ᱵᱟᱱᱟᱨ ᱥᱮᱫ ᱡᱩᱲᱩ ᱤᱥᱟᱹᱭ ᱦᱚᱲ ᱠᱚ ᱡᱚᱢ ᱫᱟ, ᱦᱟᱝ? ᱦᱮᱸ, ᱤᱥᱟᱹᱭ ᱦᱚᱲ, ᱢᱚᱥᱛᱤᱭᱟ᱾ ᱩᱱᱠᱩ ᱤᱥᱟᱹᱭ ᱦᱚᱲ ᱛᱮᱦᱮᱧ ᱠᱚᱭ ᱨᱩᱣᱟᱹᱲ ᱠᱚᱣᱟ ᱦᱟᱸᱜ᱾ ᱦᱳᱭ, ᱟᱞᱚᱯᱮ ᱵᱷᱟᱵᱽᱱᱟᱜ ᱛᱟᱵᱚᱱᱟ᱾ ᱵᱟᱹᱲᱛᱤ ᱡᱩᱲᱩ ᱠᱚ ᱤᱫᱤ ᱠᱟᱫᱟ ᱛᱚ᱾ ᱟᱞᱚᱢ ᱦᱟᱲᱟᱢᱵᱟ, ᱟᱞᱚᱢ ᱵᱷᱟᱵᱽᱱᱟ ᱢᱟᱹᱡᱷᱤ ᱦᱟᱲᱟᱢ᱾ ᱤᱧ ᱡᱩᱲᱩᱧ ᱠᱚᱭ ᱨᱩᱣᱟᱹᱲ ᱠᱚᱣᱟ᱾ ᱯᱟᱹᱨᱤᱥ ᱫᱚ ᱵᱚᱫᱚᱞ ᱯᱮ᱾ ᱚᱠᱟ ᱫᱚ ᱢᱟᱹᱨᱰᱤ ᱛᱟᱦᱮᱸ ᱠᱟᱱᱟ, ᱠᱤᱥᱠᱩ ᱛᱟᱦᱮᱸ ᱠᱟᱱᱟ, ᱵᱟᱝ ᱦᱮᱢᱵᱨᱚᱢ ᱛᱟᱦᱮᱸ ᱠᱟᱱᱟ, ᱚᱱᱟ ᱫᱚ ᱠᱮᱵᱚᱞ ᱠᱷᱨᱤᱥᱴᱟᱱ ᱜᱮ ᱛᱟᱦᱮᱱ ᱢᱟ᱾ ᱤᱧ ᱫᱚ ᱦᱟᱲᱟᱢᱵᱟ, ᱟᱫᱚ ᱤᱥᱟᱹᱭ ᱦᱚᱲ ᱢᱟ ᱯᱟᱹᱨᱤᱥ ᱦᱚᱸ ᱵᱚᱫᱚᱞ ᱪᱮᱫ ᱠᱚ? ᱟᱫᱚ ᱢᱤᱫᱴᱮᱡ ᱡᱟᱹᱛᱤ ᱟᱨ ᱫᱷᱚᱨᱚᱢ ᱫᱚ ᱢᱤᱫᱴᱮᱡ ᱜᱮᱭᱟ ᱛᱚᱵᱮ ᱦᱟᱲᱟᱢᱵᱟ? ᱟᱪᱪᱷᱟ, ᱪᱚᱞᱚ ᱦᱟᱲᱟᱢᱵᱟ, ᱛᱮᱦᱮᱧᱟᱜ ᱵᱷᱤᱰᱤᱭᱳ ᱵᱚᱱ ᱵᱟᱲᱟᱭ ᱫᱟ ᱥᱮ ᱟᱨᱦᱚᱸ ᱚᱠᱚᱭ ᱠᱚ ᱤᱥᱟᱹᱭ ᱦᱚᱲ ᱩᱱᱠᱩ 12 ᱜᱚᱴᱮᱡ ᱯᱟᱹᱨᱤᱥ ᱠᱚ ᱚᱞᱚᱜ ᱠᱟᱱᱟ ᱛᱚ᱾ ᱟᱫᱚ ᱛᱮᱦᱮᱧ ᱦᱟᱸᱜ ᱢᱤᱫᱴᱮᱡ ᱵᱩᱰᱷᱤ ᱠᱚᱧ ᱟᱹᱜᱩ ᱠᱮᱫᱮ ᱛᱟᱵᱚᱱᱟ᱾ ᱟᱫᱚ ᱩᱱᱤ ᱵᱩᱰᱷᱤ ᱠᱚᱣᱟᱜ ᱧᱩᱛᱩᱢ ᱯᱮ ᱟᱸᱡᱚᱢ ᱟᱠᱟᱫ, ᱰᱚᱠᱴᱚᱨ ᱵᱟᱥᱚᱱᱛᱤ, ᱱᱚᱜᱼᱚᱭ ᱵᱟᱜᱟᱱ ᱨᱮ ᱯᱷᱳᱴᱳ᱾ ᱱᱩᱭ ᱜᱮ ᱦᱟᱸᱜ, ᱤᱧ ᱢᱟ ᱫᱤᱱᱟᱹᱢ ᱫᱤᱱᱤᱧ ᱨᱚᱲᱮᱫ ᱠᱟᱱ ᱜᱮ᱾ ᱟᱨ ᱨᱚᱲ ᱨᱚᱲ ᱛᱮ ᱤᱱᱟᱹ ᱠᱟᱛᱷᱟ ᱠᱚ ᱢᱮᱱᱟ, ᱟᱢ ᱢᱟ ᱤᱱᱟᱹ ᱜᱮᱢ ᱨᱚᱲᱟ, ᱟᱢᱟᱜ ᱫᱚᱢᱮ ᱛᱷᱚᱯᱲᱟ ᱢᱟ ᱧᱮᱧᱮᱞ ᱛᱮ ᱟᱹᱲᱤᱥ ᱪᱟᱵᱟᱣ ᱠᱟᱱᱟ᱾ ᱟᱭᱢᱟ ᱦᱚᱲ ᱫᱚᱯᱮ ᱚᱱᱠᱟᱭᱟ᱾ ᱟᱫᱚ ᱪᱚᱞᱚ ᱴᱷᱤᱠ ᱜᱮᱭᱟ, ᱱᱩᱭ ᱰᱚᱠᱴᱚᱨ ᱵᱟᱥᱚᱱᱛᱤ ᱜᱮ ᱦᱟᱸᱜ ᱱᱩᱭ ᱯᱷᱳᱜᱟ ᱨᱮ ᱯᱷᱳᱴᱳ ᱯᱮ ᱧᱮᱞᱮᱫ ᱠᱟᱱ, ᱱᱩᱭ ᱜᱮ ᱦᱟᱸᱜ ᱟᱹᱜᱩ ᱠᱮᱫᱮ ᱠᱟᱱᱟ ᱦᱟᱲᱟᱢᱵᱟ, ᱱᱩᱭ ᱵᱩᱰᱷᱤ ᱜᱚ ᱜᱮ᱾ ᱱᱩᱭ ᱵᱩᱰᱷᱤ ᱜᱚᱜᱚ ᱦᱟᱸᱜ ᱞᱟᱹᱭ ᱠᱮᱫ ᱜᱮ ᱦᱟᱸᱜ, ᱱᱚᱣᱟ ᱫᱷᱚᱨᱚᱢ ᱫᱚ ᱪᱮᱫ ᱠᱟᱱᱟ ᱦᱟᱸᱜ? ᱟᱨ ᱡᱟᱹᱛᱤ ᱫᱚ ᱪᱮᱫ ᱠᱟᱱᱟ ᱦᱟᱸᱜ? ᱟᱫᱚ ᱪᱮᱫᱟᱜ ᱵᱚᱱ ᱢᱮᱛᱟᱣ ᱠᱟᱱᱟ ᱢᱮᱱᱛᱮ ᱤᱥᱟᱹᱭ ᱦᱚᱲ ᱯᱟᱹᱨᱤᱥ ᱠᱚ ᱵᱚᱫᱚᱞᱟ? ᱦᱮᱸ ᱦᱟᱲᱟᱢᱵᱟ᱾ ᱟᱯᱮ ᱫᱚ ᱟᱯᱮᱭᱟᱜ ᱫᱷᱚᱨᱚᱢ ᱨᱮ ᱛᱟᱦᱮᱸ ᱠᱟᱛᱮ ᱟᱞᱮᱭᱟᱜ ᱛᱩᱢᱫᱟᱜ ᱴᱟᱢᱟᱠ ᱮᱱᱮᱡ ᱥᱮᱨᱮᱧ ᱫᱚ ᱪᱮᱫᱟᱜ ᱯᱮ ᱠᱟᱹᱢᱤᱭᱟ? ᱟᱞᱮ ᱫᱚ ᱱᱚᱣᱟ ᱠᱚᱫᱚ ᱟᱞᱚ ᱯᱮ ᱠᱟᱹᱢᱤᱭᱟ᱾ ᱢᱟᱭᱟ ᱤᱥᱟᱹᱭ ᱦᱚᱲ ᱭᱟ, ᱚᱠᱚᱭ ᱠᱚ ᱠᱟᱱᱟ ᱯᱮᱭᱟ? ᱛᱩᱢᱫᱟᱜ ᱴᱟᱢᱟᱠ ᱦᱚᱸ ᱟᱞᱚᱯᱮ ᱵᱮᱵᱚᱦᱟᱨᱟ ᱤᱥᱟᱹᱭ ᱠᱟᱱ ᱠᱷᱟᱡ ᱯᱮ᱾ ᱦᱟᱲᱟᱢᱵᱟᱭ ᱢᱮᱱᱫᱟ, ᱟᱨ ᱮᱱᱮᱡ ᱥᱮᱨᱮᱧ ᱦᱚᱸ ᱟᱞᱚᱯᱮ ᱮᱱᱮᱡ ᱥᱮᱨᱮᱧᱟ᱾ ᱟᱫᱚ ᱚᱱᱟ ᱛᱮᱜᱮ ᱯᱟᱥᱮ ᱚᱠᱚᱭ ᱠᱚ ᱛᱩᱢᱫᱟᱜ ᱴᱟᱢᱟᱠ ᱟᱨ ᱮᱱᱮᱡ ᱥᱮᱨᱮᱧ ᱫᱚᱠᱚ ᱟᱵᱚᱣᱟᱜ ᱥᱚᱢᱟᱡᱽ ᱨᱮ ᱤᱭᱟᱹᱛᱮ, ᱯᱟᱥᱮ ᱩᱱᱠᱩ ᱫᱚ ᱯᱟᱥᱮ ᱚᱱᱟ ᱛᱮᱜᱮ ᱰᱤᱡᱮ ᱫᱚᱠᱚ ᱟᱹᱜᱩᱭᱮᱫᱟ, ᱦᱟᱝ? ᱟᱨ ᱰᱤᱡᱮ ᱛᱮᱠᱚ ᱵᱟᱯᱞᱟᱜ ᱠᱟᱱᱟ, ᱦᱟᱝ? ᱱᱚᱣᱟ ᱢᱟ ᱟᱵᱚ ᱥᱚᱢᱟᱡᱽ ᱨᱮᱭᱟᱜ ᱠᱟᱱ ᱜᱮ, ᱦᱟᱝ ᱦᱟᱲᱟᱢᱵᱟ? ᱰᱤᱡᱮ, ᱟᱨ ᱚᱱᱟ ᱰᱤᱡᱮ ᱛᱮᱵᱚᱱ ᱰᱟᱱᱥᱮᱫ ᱠᱟᱱ, ᱵᱟᱯᱞᱟ ᱵᱤᱦᱟᱹ ᱵᱚᱱ ᱟᱹᱜᱩᱭᱮᱫ ᱠᱟᱱ᱾ ᱱᱮᱛᱟᱨ ᱢᱟ ᱮᱱᱛᱮ ᱡᱚᱛᱚ ᱦᱚᱲ ᱜᱮ ᱢᱟ ᱛᱩᱢᱫᱟᱜ ᱴᱟᱢᱟᱠ ᱰᱷᱚᱞ ᱠᱟᱛᱮ ᱜᱮᱵᱚᱱ ᱵᱟᱯᱞᱟᱜ ᱠᱟᱱᱟ, ᱦᱟᱝ ᱦᱟᱲᱟᱢᱵᱟ? ᱦᱮᱸ, ᱢᱟ ᱴᱷᱤᱠ ᱜᱮᱭᱟ, ᱟᱪᱪᱷᱟ, ᱢᱟᱭᱟ ᱤᱥᱟᱹᱭ ᱦᱚᱲ, ᱦᱟᱲᱟᱢᱵᱟ ᱟᱹᱰᱤ ᱫᱩᱠᱮ ᱵᱩᱡᱷᱟᱹᱣ ᱫᱟ, ᱟᱞᱚᱯᱮ ᱫᱩᱠ ᱦᱚᱪᱚᱭᱟ, ᱟᱞᱚᱯᱮ ᱵᱮᱣᱦᱟᱨᱟᱭᱟ᱾ ᱟᱫᱚ ᱦᱟᱲᱟᱢᱵᱟ, ᱢᱤᱫᱴᱮᱡ ᱠᱟᱛᱷᱟᱧ ᱢᱮᱱᱟ, ᱟᱫᱚ ᱫᱟᱹᱛᱟᱹᱱᱤ ᱫᱚᱢ ᱫᱟᱹᱛᱟᱹᱱᱤᱜ ᱠᱟᱱ ᱛᱟᱵᱚᱱᱟ ᱥᱮ ᱵᱟᱝ ᱦᱟᱲᱟᱢᱵᱟ? ᱰᱟᱴᱟ ᱨᱮᱢᱟ ᱮᱠᱫᱚᱢ ᱟᱹᱰᱤ ᱵᱮᱥ ᱜᱮ ᱵᱟᱹᱧ ᱧᱮᱞᱮᱫ ᱠᱟᱱ ᱛᱟᱢ, ᱨᱚᱲ ᱢᱟ ᱟᱹᱰᱤ ᱮᱠᱫᱚᱢ ᱜᱟᱹᱠᱷᱩᱲ ᱜᱟᱹᱠᱷᱩᱲ ᱠᱟᱛᱷᱟᱢ ᱞᱟᱹᱭ ᱟᱵᱚᱱ ᱠᱟᱱᱟ᱾ ᱟᱫᱚ ᱛᱷᱚᱲᱟ ᱫᱟᱹᱛᱟᱹᱱᱤ ᱦᱚᱸᱢ ᱫᱟᱹᱛᱟᱹᱱᱤᱜ ᱠᱟᱱ ᱛᱟᱵᱚᱱᱟ ᱥᱮ ᱵᱟᱝ, ᱥᱮ ᱠᱷᱟᱹᱞᱤ ᱦᱟᱺᱰᱤ ᱠᱚᱜᱮᱢ ᱧᱩᱭᱫᱟ ᱥᱮ ᱠᱷᱟᱹᱞᱤ ᱛᱷᱟᱢᱟᱠᱩᱨ ᱜᱮᱢ ᱡᱚᱢ ᱵᱟᱲᱟᱭᱮᱫᱟ? ᱟᱫᱚ ᱛᱷᱚᱲᱟ ᱫᱟᱹᱛᱟᱹᱱᱤ ᱦᱚᱸᱢ ᱫᱟᱹᱛᱟᱹᱱᱤ ᱥᱟᱯᱷᱟ ᱞᱮᱱᱠᱷᱟᱱ ᱛᱷᱚᱲᱟ ᱢᱚᱡᱽ ᱧᱚᱜ ᱵᱷᱤᱰᱤᱭᱳ ᱠᱚᱨᱮ ᱧᱮᱞ ᱠᱚᱜᱼᱟ᱾ ᱱᱚᱣᱟ ᱫᱚ ᱟᱯᱮᱭᱟᱜ ᱫᱚ ᱠᱟᱛᱷᱚᱞᱤᱠ ᱠᱟᱱᱟ ᱯᱮ, ᱟᱯᱮᱭᱟᱜ ᱫᱷᱚᱨᱚᱢ ᱨᱮ ᱪᱮᱫ ᱞᱮᱠᱟ ᱛᱟᱦᱮᱱᱟ, ᱟᱯᱮ ᱫᱚ ᱚᱱᱠᱟ ᱠᱟᱹᱢᱤ ᱯᱮ᱾ ᱟᱞᱮᱭᱟᱜ ᱫᱷᱚᱨᱚᱢ ᱨᱮ ᱪᱮᱫ ᱡᱤᱱᱤᱥ ᱯᱚᱛᱨᱚ ᱯᱮ ᱦᱟᱛᱟᱣ ᱫᱟᱲᱮᱭᱟᱜ ᱛᱟᱞᱮᱭᱟ? ᱢᱟᱨᱟᱢᱵᱟ, ᱪᱚᱞᱚ ᱴᱷᱤᱠ ᱜᱮᱭᱟ, ᱤᱥᱟᱹᱭ ᱦᱚᱲ ᱚᱠᱚᱭ ᱠᱚ ᱢᱮᱱᱟᱜ ᱯᱮᱭᱟ? ᱤᱥᱟᱹᱭ ᱦᱚᱲ ᱢᱟᱨᱮ ᱦᱚᱨᱟ ᱨᱮᱭᱟᱜ ᱡᱟᱦᱟᱱᱟᱜ ᱨᱤᱛᱤ ᱨᱮᱣᱟᱡᱽ ᱟᱞᱚᱯᱮ ᱟᱯᱱᱟᱨᱟ᱾ ᱛᱚ ᱱᱚᱰᱮ ᱢᱤᱫᱴᱮᱡ ᱢᱮᱱ ᱞᱮᱠᱷᱟᱱ ᱡᱟᱹᱛᱤ ᱟᱨ ᱢᱤᱫᱴᱮᱡ ᱫᱷᱚᱨᱚᱢ, ᱱᱚᱰᱮ ᱵᱟᱱᱟᱨ ᱦᱟᱲᱟᱢᱵᱟᱭ ᱢᱮᱥᱟ ᱞᱮᱠᱟᱱ ᱛᱟᱦᱮᱸᱫ, ᱱᱚᱰᱮ ᱢᱤᱫᱴᱮᱡ ᱰᱚᱠᱴᱚᱨ ᱵᱟᱥᱚᱱᱛᱤ ᱦᱮᱢᱵᱨᱚᱢ ᱱᱚᱰᱮ ᱢᱮᱱᱮᱫ ᱠᱟᱱᱟ ᱠᱤ ᱢᱤᱫᱴᱮᱡ ᱡᱟᱹᱛᱤᱭᱟᱜ ᱫᱷᱚᱨᱚᱢ ᱫᱚ ᱵᱟᱱᱟᱨ ᱟᱞᱟᱜᱽ ᱟᱞᱟᱜᱽ ᱜᱮᱭᱟ᱾ ᱫᱩᱠᱷ ᱨᱮᱭᱟᱜ ᱜᱷᱚᱴᱱᱟ ᱠᱟᱱᱟ ᱠᱤ ᱟᱵᱚ ᱥᱚᱢᱟᱡᱽ ᱨᱮᱱ ᱦᱚᱲ ᱵᱟᱵᱚ ᱵᱟᱲᱟᱭ ᱠᱟᱱᱟ ᱠᱩᱪᱷᱩ ᱦᱟᱫ ᱛᱟᱠ ᱠᱟᱛᱷᱟ᱾ ᱢᱮᱱᱠᱷᱟᱱ ᱛᱤᱦᱤᱧ ᱡᱟᱹᱛᱤ ᱥᱮ ᱫᱷᱚᱨᱚᱢ ᱨᱮᱭᱟᱜ ᱠᱟᱛᱷᱟ ᱚᱠᱟ ᱫᱚ ᱟᱵᱚ ᱯᱟᱠᱲᱟᱣ ᱵᱟᱵᱚᱱ ᱛᱟᱦᱮᱱ ᱠᱟᱱ, ᱡᱟᱹᱛᱤ ᱠᱟᱱᱟ ᱪᱮᱫ ᱟᱨ ᱫᱷᱚᱨᱚᱢ ᱪᱮᱫ ᱠᱟᱱᱟ, ᱚᱱᱟ ᱞᱟᱦᱟᱨᱮ ᱵᱟᱰᱟᱭ ᱞᱟᱹᱜᱤᱫ ᱵᱚᱱ ᱠᱩᱨᱩᱢᱩᱴᱩᱭ ᱢᱟ᱾ ᱤᱥᱠᱮ ᱵᱟᱫ ᱚᱱᱟ ᱵᱚ ᱥᱚᱲᱮ ᱞᱟᱹᱜᱤᱫ ᱵᱚᱱ ᱠᱩᱨᱩᱢᱩᱴᱩᱭ ᱢᱟ᱾ ᱡᱮᱥᱮ ᱱᱩᱠᱩ ᱱᱚᱜᱼᱚ ᱱᱚᱣᱟ ᱵᱷᱤᱰᱤᱭᱳ ᱟᱵᱚ ᱥᱚᱢᱟᱡᱽ ᱨᱮ ᱢᱟᱨᱟᱝ ᱵᱟ ᱟᱭᱢᱟ ᱞᱮᱠᱟᱱᱟᱜ ᱢᱮᱱ ᱠᱮᱫᱟ᱾ ᱟᱯᱮ ᱥᱚᱢᱟᱡᱽ ᱛᱮ ᱠᱩᱠᱞᱤ ᱱᱚᱣᱟ ᱢᱮᱱᱟᱜᱼᱟ, ᱪᱮᱫ ᱡᱟᱦᱟᱱᱟᱜ ᱪᱤᱡᱽ ᱤᱭᱩᱡᱽ ᱥᱮ ᱵᱮᱣᱦᱟᱨ ᱡᱟᱦᱟᱱᱟᱜ ᱜᱩᱱᱟ ᱠᱟᱱᱟ? ᱡᱮᱥᱮ ᱱᱚᱰᱮ ᱟᱭᱢᱟ ᱞᱮᱠᱟᱱᱟᱜ ᱱᱩᱭ ᱢᱟᱹᱡᱷᱤ ᱦᱟᱲᱟᱢᱮ ᱢᱮᱱ ᱠᱮᱫᱟ ᱠᱤ ᱤᱥᱟᱹᱭ ᱥᱚᱢᱟᱡᱽ ᱨᱮ ᱪᱟᱞᱟᱣ ᱟᱠᱟᱱ ᱦᱚᱲ ᱵᱚᱞᱮ ᱱᱚᱣᱟ ᱠᱚ ᱪᱤᱡᱽ ᱟᱞᱚ ᱠᱚ ᱵᱮᱣᱦᱟᱨ ᱢᱟ᱾ ᱢᱮᱱᱠᱷᱟᱱ ᱤᱧ ᱟᱵᱚ ᱥᱚᱢᱟᱡᱽ ᱨᱮᱱ ᱦᱚᱲ ᱴᱷᱮᱱ ᱠᱷᱚᱱ ᱠᱩᱠᱞᱤ ᱱᱚᱣᱟᱧ ᱫᱚᱦᱚᱭᱮᱫ ᱠᱟᱱᱟ ᱠᱤ ᱪᱮᱫ ᱦᱚᱲ ᱦᱚᱯᱚᱱ ᱫᱚ ᱢᱤᱫᱴᱮᱡ ᱫᱷᱚᱨᱚᱢ ᱨᱮᱜᱮ ᱠᱚ ᱪᱟᱞᱟᱣ ᱟᱠᱟᱱ ᱛᱟᱵᱚᱱᱟ? ᱢᱤᱫᱴᱮᱡ ᱫᱷᱚᱨᱚᱢ ᱨᱮᱠᱚ ᱪᱟᱞᱟᱣ ᱠᱟᱱᱟ? ᱟᱨᱮ ᱵᱚᱭᱦᱟ ᱠᱚ, ᱢᱤᱫᱴᱮᱡ ᱫᱷᱚᱨᱚᱢ ᱨᱮᱜᱮ ᱦᱤᱱᱫᱩ, ᱢᱩᱥᱞᱤᱢ, ᱡᱮᱱ, ᱵᱳᱫᱷ, ᱟᱨᱦᱚᱸ ᱚᱠᱚᱭ ᱫᱚᱠᱚ ᱢᱮᱛᱟᱜᱼᱟ ᱢᱩᱥᱞᱤᱢ ᱠᱚ ᱢᱮᱛᱟᱣ ᱠᱚᱣᱟ, ᱚᱱᱟ ᱠᱚ ᱩᱱᱠᱩ ᱠᱚᱣᱟᱜ ᱫᱷᱚᱨᱚᱢ ᱨᱮᱠᱚ ᱪᱟᱞᱟᱣ ᱠᱟᱱᱟ᱾ ᱢᱮᱱᱠᱷᱟᱱ ᱩᱱᱠᱩ ᱠᱚᱢᱟ ᱢᱤᱫᱴᱮᱡ ᱦᱚᱸ ᱚᱱᱠᱟᱱᱟᱜ ᱴᱨᱚᱞ ᱥᱮ ᱚᱱᱠᱟᱱᱟᱜ ᱵᱟᱵᱚ ᱢᱟᱱᱟᱣ ᱟᱠᱟᱫ ᱠᱚᱣᱟ ᱥᱮ ᱱᱩᱠᱩᱣᱟᱜ ᱠᱟᱛᱷᱟ ᱪᱮᱫᱟᱜ ᱵᱟᱵᱚ ᱨᱚᱲ ᱮᱫᱟ? ᱤᱧᱟᱹᱜ ᱢᱮᱱ ᱫᱚ ᱱᱚᱣᱟ ᱠᱟᱱᱟ᱾ ᱟᱫᱚ ᱟᱯᱮ ᱥᱟᱱᱟᱢ ᱧᱮᱧᱮᱞ ᱦᱚᱲ ᱯᱮ ᱢᱮᱱᱮᱫ ᱠᱟᱱ ᱫᱚ ᱤᱥᱟᱹᱭᱮᱢ ᱥᱟᱯᱳᱨᱴ ᱮᱫᱟ᱾ ᱤᱧ ᱫᱚ ᱤᱥᱟᱹᱭ ᱥᱟᱯᱳᱨᱴ ᱣᱟᱞᱟ ᱦᱚᱲ ᱫᱚᱧ ᱵᱟᱝ ᱠᱟᱱᱟ᱾ ᱚᱠᱟᱴᱟᱜ ᱥᱟᱹᱦᱤ ᱪᱤᱡᱽ ᱠᱟᱱᱟ ᱚᱱᱟ ᱠᱟᱛᱷᱟ ᱤᱧ ᱫᱚᱧ ᱢᱮᱱᱤᱧ, ᱟᱵᱚᱧ ᱞᱟᱹᱞᱟᱹᱭᱤᱧ ᱠᱩᱨᱩᱢᱩᱴᱩᱭᱮᱫᱟ᱾ ᱤᱧ ᱫᱚᱧ ᱢᱮᱱᱟ ᱠᱤ ᱵᱚᱭᱦᱟ, ᱟᱜᱟᱨ ᱩᱱᱠᱩ ᱦᱚᱲ ᱦᱚᱯᱚᱱ ᱠᱷᱚᱡ ᱠᱚ ᱟᱵᱚᱣᱟᱜ ᱦᱚᱲ ᱡᱟᱹᱛᱤ ᱠᱷᱚᱡ ᱩᱱᱠᱩ ᱠᱚ ᱮᱴᱟᱜ ᱫᱷᱚᱨᱚᱢ ᱨᱮᱠᱚ ᱪᱟᱞᱟᱣ ᱠᱟᱱ ᱠᱷᱟᱡ, ᱟᱵᱚᱣᱟᱜ ᱫᱷᱚᱨᱚᱢ ᱨᱮ ᱟᱹᱜᱩ ᱠᱚᱵᱚᱱ ᱢᱮᱱᱮᱫ ᱠᱟᱱ ᱠᱷᱟᱡ, ᱛᱚ ᱠᱟᱹᱦᱤ ᱱᱟ ᱠᱟᱹᱦᱤ ᱡᱚᱛᱚ ᱫᱷᱚᱨᱚᱢ ᱨᱮ ᱱᱚᱝᱠᱟ ᱢᱮᱱ ᱠᱚ ᱡᱟᱹᱨᱩᱲ ᱠᱟᱱᱟ, ᱡᱚᱛᱚ ᱫᱷᱚᱨᱚᱢ ᱨᱮ ᱢᱟᱱᱟᱣ ᱠᱚ ᱡᱟᱹᱨᱩᱲ ᱠᱟᱱᱟ᱾ ᱪᱤᱠᱟ ᱞᱮᱠᱟᱛᱮ ᱮᱴᱟᱜ ᱫᱷᱚᱨᱚᱢ ᱨᱮᱱ ᱦᱚᱸ ᱱᱚᱣᱟ ᱠᱚ ᱪᱤᱡᱽ ᱠᱚ ᱵᱮᱣᱦᱟᱨ ᱮᱫᱟ? ᱟᱫᱚ ᱤᱧᱟᱹᱜ ᱟᱵᱚ ᱥᱚᱢᱟᱡᱽ ᱨᱮᱱ ᱦᱚᱲ ᱴᱷᱮᱱ ᱠᱩᱠᱞᱤ ᱠᱟᱱᱟ ᱥᱮ ᱥᱚᱢᱟᱡᱽ ᱥᱩᱥᱟᱹᱨ ᱦᱚᱲ ᱴᱷᱮᱱ ᱠᱩᱠᱞᱤ ᱱᱚᱣᱟ ᱠᱟᱱᱟ ᱠᱤ ᱪᱮᱫᱟᱜ ᱮᱴᱟᱜ ᱫᱷᱚᱨᱚᱢ ᱨᱮᱱ ᱦᱚᱲ ᱫᱚ ᱵᱟᱵᱚᱱ ᱢᱮᱛᱟᱣ ᱠᱟᱱᱟ, ᱪᱮᱫᱟᱜ ᱤᱥᱟᱹᱭ ᱨᱮᱱ ᱜᱮᱵᱚᱱ ᱢᱮᱛᱟᱣ ᱠᱟᱱᱟ? ᱟᱫᱚ ᱯᱮ ᱢᱮᱱᱟ ᱵᱚᱭᱦᱟ, ᱱᱩᱠᱩ ᱟᱠᱚᱣᱟᱜ ᱫᱷᱚᱨᱚᱢ ᱨᱮᱠᱚ ᱠᱚᱱᱵᱷᱟᱨᱴ ᱮᱫ ᱠᱚᱣᱟ᱾ ᱱᱚᱰᱮ ᱥᱚᱛᱚᱱᱛᱨᱚ ᱫᱮᱥ ᱠᱟᱱ ᱛᱟᱵᱚᱱᱟ ᱟᱵᱚᱣᱟᱜ ᱱᱚᱣᱟ ᱵᱷᱟᱨᱚᱛ ᱫᱤᱥᱚᱢ᱾ ᱱᱚᱰᱮ ᱟᱢ ᱟᱢᱟᱜ ᱫᱷᱚᱨᱚᱢ ᱡᱟᱦᱟᱸᱴᱟᱜ ᱜᱮ ᱟᱢᱮᱢ ᱯᱨᱚᱪᱟᱨ ᱫᱟᱲᱮᱭᱟᱜᱼᱟ, ᱚᱱᱟ ᱨᱮ ᱠᱷᱩᱞᱟᱹ ᱟᱡᱟᱫᱤ ᱢᱮᱱᱟᱜᱼᱟ᱾ ᱢᱮᱱᱠᱷᱟᱱ ᱤᱧ ᱢᱮᱛᱟ ᱠᱚ ᱠᱟᱱᱟ ᱠᱤ ᱟᱵᱚ ᱦᱚᱸ ᱩᱱᱠᱩ ᱫᱤᱠᱩ ᱠᱚ ᱮᱴᱟᱜ ᱡᱟᱹᱛᱤ ᱠᱚ ᱵᱚᱱ ᱟᱹᱜᱩ ᱠᱚᱣᱟ ᱵᱚᱱ ᱟᱵᱚᱣᱟᱜ ᱫᱷᱚᱨᱚᱢ ᱨᱮ, ᱚᱠᱚᱭᱴᱟᱜ ᱪᱮᱫ ᱦᱚᱸ ᱵᱟᱭ ᱢᱟᱱᱟ ᱫᱟᱲᱮᱭᱟᱢᱟ᱾ ᱢᱮᱱᱠᱷᱟᱱ ᱪᱤᱠᱟ ᱞᱮᱠᱟ ᱟᱵᱚᱣᱟᱜ ᱫᱷᱚᱨᱚᱢ ᱜᱮ ᱱᱤᱱᱟᱹᱜ ᱜᱮ ᱠᱚᱢᱡᱳᱨ ᱜᱮᱭᱟ ᱥᱮ ᱪᱤᱠᱟ ᱜᱮᱭᱟ ᱠᱤ ᱟᱵᱚᱣᱟᱜ ᱫᱷᱚᱨᱚᱢ ᱵᱟᱹᱜᱤ ᱠᱟᱛᱮ ᱦᱚᱲ ᱮᱴᱟᱜ ᱫᱷᱚᱨᱚᱢ ᱠᱚ ᱪᱟᱞᱟᱜ ᱠᱟᱱᱟ? ᱪᱤᱠᱟ ᱞᱮᱠᱟ ᱤᱥᱟᱹᱭ ᱥᱚᱢᱟᱡᱽ ᱨᱮ ᱟᱢ ᱦᱚᱲᱮᱢ ᱧᱮᱞ ᱠᱚᱣᱟ, ᱦᱤᱱᱫᱩᱢ ᱧᱮᱞᱮᱭᱟ, ᱢᱩᱥᱞᱤᱢᱮᱢ ᱧᱮᱞᱮᱭᱟ, ᱟᱭᱢᱟ ᱞᱮᱠᱟᱱ ᱛᱟᱢᱟᱢ ᱫᱷᱚᱨᱚᱢ ᱨᱮ ᱢᱮᱱᱟᱜ ᱠᱚᱣᱟ᱾ ᱢᱮᱱᱠᱷᱟᱱ ᱟᱵᱚᱣᱟᱜ ᱚᱠᱟ ᱡᱮ ᱱᱚᱜᱼᱚᱭ ᱱᱤᱛᱚᱜ ᱫᱷᱚᱨᱚᱢ ᱢᱮᱱᱟᱜ ᱛᱟᱵᱚᱱᱟ ᱛᱚ ᱢᱟᱨᱮ ᱦᱚᱨᱟ, ᱱᱚᱣᱟ ᱢᱟᱨᱮ ᱦᱚᱨᱟ ᱫᱚ ᱠᱷᱟᱹᱞᱤ ᱮᱠᱮᱱ ᱟᱵᱚ ᱦᱚᱲ ᱦᱚᱯᱚᱱ ᱜᱮ ᱢᱮᱱᱟᱜ ᱵᱚᱱᱟ᱾ ᱟᱨ ᱦᱚᱲ ᱦᱚᱯᱚᱱ ᱜᱮ ᱱᱚᱣᱟ ᱟᱵᱚ ᱢᱟᱨᱮ ᱦᱚᱨᱟ ᱨᱮᱭᱟᱜ ᱚᱱᱟ ᱯᱩᱡᱟᱹ ᱵᱮᱵᱚᱥᱛᱷᱟ ᱵᱟᱹᱜᱤ ᱠᱟᱛᱮ ᱮᱴᱟᱜ ᱫᱷᱚᱨᱚᱢ ᱨᱮᱠᱚ ᱪᱟᱞᱟᱜ ᱠᱟᱱᱟ᱾ ᱱᱚᱜᱼᱚ ᱱᱟ ᱠᱟᱨᱚᱱ ᱢᱟ ᱚᱠᱚᱭ ᱦᱚᱸ ᱵᱟᱵᱚ ᱞᱟᱹᱭ ᱮᱫᱟ, ᱟᱨ ᱵᱟᱰᱟᱭ ᱞᱟᱹᱜᱤᱫ ᱦᱚᱸ ᱚᱠᱚᱭ ᱵᱟᱵᱚ ᱠᱩᱨᱩᱢᱩᱴᱩᱭᱮᱫᱟ᱾ ᱠᱷᱟᱹᱞᱤ ᱪᱟᱞᱟᱣ ᱠᱟᱱᱟ, ᱪᱮᱫ ᱞᱟᱹᱜᱤᱫ ᱪᱟᱞᱟᱣ ᱠᱟᱱᱟ, ᱯᱷᱟᱞᱱᱟᱣ ᱠᱟᱱᱟ, ᱱᱚᱣᱟ ᱵᱚᱱ ᱢᱟᱱᱟᱭᱟ, ᱦᱟᱱᱟ ᱵᱚᱱ ᱢᱟᱱᱟᱭᱟ, ᱚᱱᱟ ᱨᱚᱲ ᱵᱷᱮᱫ ᱨᱮᱜᱮ ᱵᱟᱠᱷᱮᱲ ᱵᱷᱮᱫ ᱨᱮᱵᱚᱱ ᱛᱟᱦᱮᱱ ᱠᱟᱱᱟ᱾ ᱛᱚ ᱡᱟᱦᱟᱸᱭ ᱱᱤᱛᱚᱜ ᱱᱚᱣᱟ ᱠᱟᱛᱷᱟᱭ ᱢᱮᱱ ᱦᱚᱪᱚᱭᱮᱫᱟ ᱡᱮ ᱜᱟᱵᱚᱭ ᱴᱩ, ᱡᱮ ᱱᱩᱠᱩ ᱤᱥᱟᱹᱭ ᱫᱷᱚᱨᱚᱢ ᱨᱮᱱ ᱦᱚᱲ ᱫᱚ ᱪᱮᱫᱟᱜ ᱵᱚᱱ ᱢᱮᱛᱟᱣ ᱠᱟᱱᱟ, ᱤᱥᱟᱹᱭ ᱫᱷᱚᱨᱚᱢ ᱨᱮᱱ ᱦᱚᱲ ᱜᱮ ᱪᱮᱫᱟᱜ ᱵᱚᱱ ᱢᱮᱛᱟᱣ ᱠᱟᱱᱟ, ᱮᱴᱟᱜ ᱫᱷᱚᱨᱚᱢ ᱨᱮᱱ ᱦᱚᱲ ᱫᱚ ᱪᱮᱫᱟᱜ ᱵᱚᱱ ᱢᱮᱛᱟᱣ ᱠᱟᱱᱟ? ᱟᱫᱚ ᱢᱮᱱ ᱠᱟᱛᱷᱟ ᱦᱩᱭᱩᱜ ᱠᱟᱱᱟ, ᱤᱥᱟᱹᱭ ᱫᱷᱚᱨᱚᱢ ᱨᱮᱱ ᱦᱚᱲ ᱜᱮᱠᱚ ᱧᱮᱞᱚᱜᱚᱜ ᱠᱟᱱᱟ ᱵᱮᱥᱤ ᱥᱳᱥᱟᱞ ᱢᱤᱰᱤᱭᱟ ᱠᱚᱨᱮ ᱥᱮ ᱥᱟᱢᱟᱝ ᱠᱚᱨᱮ, ᱡᱟᱦᱟᱸᱭ ᱠᱚ ᱧᱮᱞᱮᱫ ᱠᱚ ᱩᱱᱠᱩ ᱠᱚ ᱵᱤᱨᱳᱫᱮᱫ ᱠᱚᱣᱟ ᱥᱮ ᱪᱮᱫ? ᱛᱚ ᱡᱟᱦᱟᱸᱭ ᱠᱚ ᱦᱤᱱᱫᱩ ᱫᱷᱚᱨᱚᱢ ᱨᱮᱠᱚ ᱥᱮᱱᱚᱜ ᱠᱟᱱᱟ ᱥᱮ ᱢᱩᱥᱞᱤᱢ ᱫᱷᱚᱨᱚᱢ ᱨᱮᱠᱚ ᱥᱮᱱᱚᱜ ᱠᱟᱱᱟ, ᱩᱱᱠᱩ ᱫᱚ ᱵᱟᱝᱵᱚᱱ ᱧᱮᱧᱟᱢᱮᱫ ᱠᱚᱣᱟ, ᱚᱱᱟ ᱠᱷᱟᱹᱛᱤᱨ ᱵᱟᱝᱵᱚᱱ ᱢᱮᱛᱟᱣ ᱠᱟᱱᱟ᱾ ᱛᱚ ᱟᱵᱮᱱᱟᱜ ᱢᱮᱫ ᱨᱮ ᱡᱩᱫᱤ ᱠᱚ ᱡᱷᱟᱞᱠᱟᱜ ᱠᱟᱱᱟ, ᱟᱵᱮᱱᱟᱜ ᱛᱚ ᱢᱮᱱ ᱫᱚᱨᱠᱟᱨ, ᱦᱮᱸ ᱥᱮ ᱵᱟᱝ? ᱟᱵᱮᱱ ᱡᱚᱠᱷᱚᱱ ᱵᱮᱱ ᱢᱮᱱ ᱫᱟᱲᱮᱭᱟᱜ ᱠᱟᱱᱟ ᱡᱮ ᱤᱥᱟᱹᱭ ᱫᱷᱚᱨᱚᱢ ᱨᱮᱱ ᱦᱚᱲ ᱫᱚ ᱪᱮᱫᱟᱜ ᱵᱚᱱ ᱢᱮᱛᱟᱣ ᱠᱟᱱᱟ, ᱮᱴᱟᱜ ᱫᱷᱚᱨᱚᱢ ᱨᱮᱱ ᱦᱚᱲ ᱫᱚ ᱪᱮᱫᱟᱜ ᱵᱚᱱ ᱢᱮᱛᱟᱣ ᱠᱟᱱᱟ, ᱥᱟᱱᱟᱢ ᱦᱚᱲ ᱜᱮᱵᱚᱱ ᱢᱮᱛᱟ ᱠᱚ ᱢᱟ᱾ ᱟᱵᱮᱱ ᱱᱚᱣᱟ ᱠᱟᱛᱷᱟ, ᱢᱟᱱᱮ, ᱤᱥᱟᱹᱭ ᱫᱷᱚᱨᱚᱢ ᱢᱮᱱ ᱞᱮᱠᱷᱟᱱ ᱜᱮ ᱟᱵᱮᱱ ᱫᱚ, ᱢᱟᱱᱮ, ᱚᱱᱠᱟᱱᱟᱜ ᱠᱟᱛᱷᱟ ᱜᱮ ᱟᱸᱡᱚᱢ ᱠᱟᱱ ᱛᱟᱵᱮᱱᱟ᱾ ᱛᱚ ᱚᱱᱟ ᱠᱷᱟᱹᱛᱤᱨ ᱞᱤᱧ ᱢᱮᱱᱟ, ᱥᱟᱱᱟᱢ ᱦᱚᱲ ᱜᱮᱵᱚᱱ ᱢᱮᱛᱟ ᱠᱚᱣᱟ᱾ ᱟᱵᱮᱱᱟᱜ ᱦᱚᱸᱛᱚ ᱢᱮᱱ ᱜᱟᱱᱚᱜᱼᱟ, ᱟᱵᱮᱱᱟᱜ ᱛᱚ ᱥᱤᱫᱽᱫᱷᱟᱱᱛᱚ ᱮᱢ ᱫᱚ ᱜᱟᱱᱚᱜᱼᱟ ᱛᱚ? ᱚᱠᱟᱴᱟᱜ ᱵᱷᱟᱹᱜᱤ ᱚᱠᱟᱴᱟᱜ ᱵᱟᱹᱲᱤᱡ ᱟᱢᱮᱱ ᱟᱛᱚ ᱧᱮᱞ ᱩᱪᱤᱛ, ᱦᱮᱸ ᱥᱮ ᱵᱟᱝ? ᱥᱮ ᱟᱵᱮᱱ ᱱᱚᱣᱟ ᱵᱮᱱ ᱧᱮᱞᱟ? ᱛᱚ ᱟᱵᱮᱱ ᱛᱚ ᱛᱩᱢᱟᱹᱞ ᱫᱚᱵᱮᱱ ᱛᱩᱢᱟᱹᱞ ᱟᱠᱚ ᱠᱟᱱᱟ ᱵᱮᱱ ᱫᱤᱥᱚᱢ ᱦᱚᱲ, ᱚᱱᱟ ᱫᱚ ᱴᱷᱤᱠ ᱜᱮᱭᱟ, ᱠᱤᱱᱛᱩ ᱟᱵᱮᱱᱟᱜ ᱛᱚ ᱵᱤᱪᱟᱹᱨ ᱛᱚ ᱞᱟᱹᱭ ᱩᱪᱤᱛ, ᱚᱠᱟᱴᱟᱜ ᱵᱷᱟᱜᱮ ᱚᱠᱟᱴᱟᱜ ᱵᱟᱹᱲᱤᱡ, ᱵᱟᱱᱟᱨ ᱫᱤᱠ ᱜᱮ ᱞᱟᱹᱭ ᱩᱪᱤᱛ ᱠᱟᱱᱟ, ᱠᱤᱱᱛᱩ ᱫᱤᱥᱚᱢ ᱦᱚᱲ ᱚᱱᱟ ᱫᱚᱠᱚ ᱥᱟᱞᱟ ᱜᱚᱴᱟᱭᱟ ᱚᱠᱟᱴᱟᱜ ᱥᱟᱹᱨᱤ ᱠᱟᱱᱟ ᱚᱠᱟᱴᱟᱜ ᱵᱷᱩᱞ ᱠᱟᱱᱟ᱾ ᱛᱟᱦᱚᱞᱮ ᱱᱤᱛᱚᱜ ᱟᱵᱚ ᱡᱟᱦᱟᱸ ᱮᱴᱟᱜ ᱡᱟᱹᱛᱤ ᱨᱮᱠᱚ ᱪᱟᱞᱟᱜ ᱠᱟᱱ ᱛᱟᱵᱚᱱᱟ ᱟᱨ ᱚᱸᱰᱮ ᱵᱟᱦᱟ ᱥᱚᱨᱦᱟᱭ ᱠᱚ ᱮᱱᱮᱡ ᱠᱟᱱ ᱛᱟᱵᱚᱱᱟ, ᱦᱮᱸ ᱥᱮ, ᱠᱤᱱᱛᱩ ᱚᱱᱟ ᱠᱚ ᱮᱱᱮᱡ ᱥᱮᱨᱮᱧ ᱠᱮᱫᱟ ᱴᱷᱤᱠ ᱜᱮᱭᱟ, ᱠᱤᱱᱛᱩ ᱚᱱᱟ ᱡᱟᱦᱟᱸ ᱮᱱᱮᱡ ᱥᱮᱨᱮᱧ ᱚᱱᱟ ᱫᱚ ᱛᱟᱦᱮᱱ ᱠᱟᱱ ᱛᱟᱵᱚᱱ ᱜᱮᱭᱟ, ᱦᱮᱸ ᱥᱮ᱾ ᱠᱤᱱᱛᱩ ᱟᱵᱚᱣᱟᱜ ᱡᱟᱦᱟᱸ ᱥᱟᱹᱨᱤ ᱥᱚᱴᱷᱤᱠ ᱡᱟᱦᱟᱸ ᱛᱟᱦᱮᱸ ᱠᱟᱱ ᱛᱟᱵᱚᱱᱟ ᱵᱟᱦᱟ ᱥᱚᱨᱦᱟᱭ, ᱠᱤᱱᱛᱩ ᱚᱱᱟ ᱫᱚ ᱟᱫ ᱪᱟᱵᱟᱜ ᱠᱟᱱᱟ᱾ ᱟᱫᱚ ᱚᱱᱠᱟ ᱞᱮᱠᱟ ᱛᱟᱦᱮᱱ ᱠᱟᱱᱟ, ᱮᱴᱟᱜ ᱫᱷᱚᱨᱚᱢ ᱨᱮ ᱡᱟᱦᱟᱸ ᱠᱚ ᱵᱟᱦᱟ ᱥᱚᱨᱦᱟᱭᱚᱜ ᱠᱟᱱᱟ ᱚᱱᱠᱟ ᱞᱮᱠᱟ ᱜᱮ ᱛᱟᱦᱮᱱ ᱠᱟᱱᱟ, ᱠᱤᱱᱛᱩ ᱱᱟᱣᱟ ᱢᱚᱰᱮᱞ ᱛᱮ ᱛᱟᱦᱮᱱ ᱠᱟᱱᱟ, ᱠᱤᱱᱛᱩ ᱢᱟᱨᱮᱭᱟᱜ ᱫᱚ ᱡᱚᱛᱚ ᱵᱚᱱ ᱟᱫ ᱪᱟᱵᱟᱭᱮᱫᱟ᱾ ᱢᱟᱨᱮᱭᱟᱜ ᱫᱚᱵᱚᱱ ᱟᱫ ᱪᱟᱵᱟᱭᱮᱫᱟ, ᱢᱟᱱᱮ ᱥᱟᱹᱨᱤ ᱥᱚᱴᱷᱤᱠ ᱟᱵᱚᱣᱟᱜ ᱡᱟᱦᱟᱸ ᱠᱟᱱᱟ, ᱟᱵᱚᱣᱟᱜ ᱫᱚᱵᱚᱱ ᱟᱫ ᱪᱟᱵᱟᱭᱮᱫᱟ, ᱦᱚᱲᱟᱜ ᱡᱟᱦᱟᱸ ᱠᱟᱱᱟ ᱚᱱᱟ ᱵᱚᱱ ᱟᱯᱚᱱ ᱢᱮᱱᱛᱮ ᱵᱚᱱ ᱢᱚᱱᱮᱭᱮᱫᱟ, ᱚᱱᱟᱜᱮ ᱟᱵᱚᱣᱟᱜ ᱥᱟᱹᱨᱤ ᱥᱚᱴᱷᱤᱠ ᱢᱮᱱᱛᱮ ᱵᱚᱱ ᱢᱟᱱᱟᱣᱮᱫ ᱛᱟᱵᱚᱱᱟ᱾ ᱚᱱᱟᱜᱮ ᱟᱨ ᱟᱵᱚ ᱥᱚᱨᱮᱥ ᱢᱮᱱᱛᱮ ᱵᱚᱱ ᱢᱟᱱᱟᱣ ᱮᱫᱟ, ᱱᱚᱣᱟ ᱜᱮ ᱟᱞᱮᱭᱟᱜ ᱥᱚᱨᱮᱥ ᱵᱟᱦᱟ ᱥᱚᱨᱦᱟᱭ ᱮᱱᱮᱡ᱾ ᱟᱨ ᱟᱵᱮᱱ ᱡᱩᱫᱤ ᱵᱮᱱ ᱞᱟᱹᱭᱟ ᱡᱮ ᱟᱹᱞᱤᱧ ᱫᱚ ᱨᱤᱯᱳᱨᱴᱟᱨ ᱠᱟᱱᱟᱞᱤᱧ, ᱟᱹᱞᱤᱧ ᱫᱚ ᱥᱩᱫᱷᱩ ᱛᱩᱢᱟᱹᱞ ᱩᱫᱩᱜ ᱟᱠᱚᱣᱟᱞᱤᱧ ᱫᱤᱥᱚᱢ ᱦᱚᱲ, ᱚᱠᱟᱴᱟᱜ ᱴᱷᱤᱠ ᱚᱠᱟᱴᱟᱜ ᱵᱷᱩᱞ ᱚᱱᱟ ᱫᱤᱥᱚᱢ ᱦᱚᱲ ᱠᱚ ᱵᱤᱪᱟᱹᱨᱟ, ᱠᱤᱱᱛᱩ ᱟᱵᱮᱱ ᱱᱚᱣᱟ ᱨᱮᱱᱟᱜ, ᱱᱚᱣᱟ ᱫᱚ ᱞᱟᱹᱭ ᱫᱚ ᱩᱪᱤᱛ ᱫᱚ ᱵᱟᱝ ᱠᱟᱱ ᱛᱟᱵᱮᱱᱟ᱾ ᱟᱵᱮᱱᱟᱜ ᱦᱤᱥᱟᱹᱵ ᱛᱮᱞᱤᱧ ᱢᱮᱱᱟ, ᱡᱟᱦᱟᱸ ᱵᱮᱱ ᱞᱟᱹᱭᱫᱟ ᱡᱮ ᱥᱩᱫᱷᱩ ᱤᱥᱟᱹᱭ ᱫᱷᱚᱨᱚᱢ ᱨᱮᱱ ᱦᱚᱲ ᱜᱮ ᱪᱮᱫᱟᱜ ᱵᱚᱱ ᱵᱤᱨᱳᱫᱮᱫ ᱠᱚᱣᱟ, ᱚᱱᱟ ᱠᱟᱛᱷᱟ ᱜᱮ ᱵᱟᱨ ᱵᱟᱨ ᱵᱮᱱ ᱞᱟᱹᱭ ᱦᱚᱪᱚᱭᱮᱫᱟ, ᱚᱱᱟ ᱵᱟᱨ ᱵᱟᱨ ᱠᱟᱛᱷᱟ ᱪᱮᱫᱟᱜ ᱵᱮᱱ ᱞᱟᱹᱭᱫᱟ ᱛᱟᱦᱚᱞᱮ? ᱛᱟᱦᱚᱞᱮ ᱱᱚᱣᱟ ᱠᱟᱛᱷᱟ ᱦᱚᱸ ᱞᱟᱹᱭ ᱩᱪᱤᱛ ᱵᱟᱝ ᱠᱟᱱ ᱛᱟᱵᱮᱱᱟ ᱡᱮ ᱥᱟᱱᱟᱢ ᱦᱚᱲ ᱠᱚᱵᱚᱱ ᱤᱭᱟᱹ ᱠᱚᱵᱚᱱ, ᱱᱩᱭ ᱜᱮᱵᱚᱱ ᱤᱭᱟᱹᱭ ᱠᱟᱱᱟ, ᱤᱥᱟᱹᱭ ᱫᱷᱚᱨᱚᱢ ᱨᱮᱱ ᱦᱚᱲ ᱜᱮᱵᱚᱱ ᱵᱤᱨᱳᱫᱮᱫ ᱠᱚᱣᱟ, ᱚᱱᱟ ᱠᱷᱟᱹᱛᱤᱨ ᱤᱱᱥᱟᱞᱴ ᱮᱫ ᱠᱚᱣᱟ ᱵᱮᱱ ᱦᱚᱲ᱾ ᱛᱟᱦᱚᱞᱮ ᱱᱚᱣᱟ ᱩᱪᱤᱛ ᱠᱟᱱ ᱛᱟᱵᱮᱱᱟ ᱟᱵᱮᱱ, ᱢᱟᱱᱮ ᱟᱵᱮᱱᱟᱜ ᱜᱮ ᱫᱤᱥ ᱦᱩᱫᱤᱥ ᱵᱤᱪᱟᱹᱨ ᱫᱷᱟᱨᱟ ᱟᱵᱮᱱᱟᱜ ᱤᱭᱟᱹ ᱞᱟᱹᱭ ᱛᱟᱵᱮᱱ᱾ ᱟᱨ ᱠᱚᱢᱮᱱᱴ ᱨᱮ ᱱᱚᱣᱟ ᱦᱚᱸ ᱢᱮᱱ ᱛᱚᱨᱟᱭ ᱵᱮᱱ, ᱱᱩᱠᱩ ᱡᱟᱦᱟᱸ ᱦᱤᱱᱫᱩ ᱠᱚᱣᱟᱜ ᱡᱟᱹᱛᱤ ᱫᱚ ᱪᱮᱫ, ᱟᱨ ᱡᱟᱦᱟᱸᱭ ᱠᱷᱨᱤᱥᱴᱟᱱ ᱨᱮᱱ ᱵᱟᱨᱭᱟ ᱠᱚ ᱵᱷᱟᱜᱽ ᱠᱟᱱ ᱤᱦᱩᱫᱤ ᱟᱨ ᱤᱥᱟᱹᱭ, ᱛᱚ ᱩᱱᱠᱩ ᱠᱚᱣᱟᱜ ᱡᱟᱹᱛᱤ ᱫᱚ ᱚᱠᱟ? ᱜᱟᱣᱵᱚᱭ 2, ᱟᱵᱮᱱ ᱞᱤᱧ ᱢᱮᱛᱟ ᱵᱮᱱᱟ, ᱡᱟᱦᱟᱸ ᱥᱚᱝᱵᱤᱫᱷᱟᱱ ᱵᱮᱱ ᱛᱟᱹᱨᱤᱯᱟᱜ ᱠᱟᱱᱟ ᱟᱨ ᱡᱟᱦᱟᱸᱭ ᱩᱱᱤ ᱵᱟᱵᱟ ᱦᱚᱲ ᱵᱮᱱ ᱤᱱᱥᱟᱞᱴ ᱮ ᱠᱟᱱᱟ ᱥᱮ ᱚᱯᱚᱢᱟᱱᱮ ᱠᱟᱱᱟ, ᱚᱱᱟ ᱞᱟᱦᱟ ᱟᱵᱮᱱ ᱥᱩᱫᱷᱟᱹᱨ ᱞᱮᱱ ᱵᱮᱱ᱾ ᱡᱟᱦᱟᱸ ᱢᱟᱱᱮ ᱤᱱᱥᱟᱞᱴ ᱥᱮ ᱚᱯᱚᱢᱟᱱ ᱥᱮ ᱢᱟᱱᱮ ᱚᱱᱠᱟ ᱞᱮᱠᱟ ᱵᱮᱱ ᱢᱮᱛᱟᱭ ᱠᱟᱱᱟ, ᱠᱟᱹᱴᱤᱡ ᱢᱟᱹᱱ ᱛᱮ ᱢᱮᱛᱟᱭ ᱵᱮᱱ, ᱡᱟᱦᱟᱸᱭ ᱠᱚᱵᱮᱱ ᱢᱮᱛᱟᱣ ᱠᱟᱱᱟ᱾ ᱟᱨ ᱡᱟᱦᱟᱸᱭ ᱜᱚᱜᱚ ᱦᱚᱲ, ᱩᱱᱤ ᱦᱚᱸ, ᱟᱭᱳ ᱦᱚᱲ ᱡᱟᱦᱟᱸᱭ, ᱩᱱᱤ ᱦᱚᱸ ᱚᱱᱠᱟ ᱞᱮᱠᱟ ᱵᱮᱱ ᱢᱮᱛᱟᱭ ᱠᱟᱱᱟ᱾ ᱚᱱᱟ ᱠᱚ ᱚᱱᱠᱟ ᱫᱚ ᱞᱟᱹᱭ ᱩᱪᱤᱛ ᱠᱟᱱᱟ ᱠᱤ? ᱢᱟ ᱞᱟᱹᱭ ᱵᱮᱱ ᱟᱵᱮᱱ᱾ ᱢᱟᱹᱱ ᱮᱢ ᱫᱚᱨᱠᱟᱨ ᱥᱮ, ᱥᱚᱝᱵᱤᱫᱷᱟᱱ ᱵᱮᱱ ᱛᱟᱹᱨᱤᱯᱟᱜ ᱠᱟᱱᱟ, ᱦᱮᱸ ᱥᱮ ᱵᱟᱝ? ᱠᱤᱱᱛᱩ ᱱᱚᱛᱮ ᱟᱵᱚᱨᱮᱱ ᱡᱟᱦᱟᱸᱭ ᱠᱚ ᱠᱷᱟᱹᱛᱤᱨ ᱟᱵᱚ ᱵᱚᱱ ᱱᱤᱛᱚᱜ ᱵᱚᱱ ᱦᱮᱡ ᱪᱟᱞᱟᱜ ᱠᱟᱱᱟ, ᱩᱱᱠᱩ ᱜᱮᱵᱮᱱ ᱤᱱᱥᱟᱞᱴ ᱮᱫ ᱠᱚᱣᱟ᱾ ᱛᱟᱦᱚᱞᱮ ᱪᱤᱠᱟ ᱠᱟᱛᱮ ᱵᱚᱱ ᱞᱟᱦᱟᱜᱼᱟ ᱟᱵᱚ ᱫᱚ? ᱱᱤᱭᱟᱹ ᱵᱩᱡᱽ ᱦᱩᱭᱩᱜᱼᱟ ᱥᱮ᱾ ᱤᱱᱥᱟᱞᱴ ᱫᱚ ᱟᱢ ᱵᱚᱱ ᱤᱱᱥᱟᱞᱴ ᱠᱚᱢᱟ, ᱥᱟᱱᱟᱢ ᱦᱚᱲ ᱜᱮ ᱵᱷᱟᱜᱮ ᱦᱩᱭᱩᱜ ᱵᱟᱹᱲᱤᱡ ᱦᱩᱭᱩᱜ, ᱥᱟᱱᱟᱢ ᱦᱚᱲ ᱜᱮ ᱥᱚᱢᱢᱟᱱ, ᱢᱟᱹᱱ ᱥᱚᱢᱢᱟᱱ ᱮᱢ ᱫᱚ ᱞᱟᱹᱠᱛᱤ ᱠᱟᱱᱟ᱾ ᱛᱟᱨ ᱢᱚᱫᱽᱫᱷᱮ ᱵᱷᱩᱞ ᱫᱚ ᱦᱩᱭ ᱜᱚᱫᱚᱜ ᱜᱮᱭᱟ, ᱚᱱᱟ ᱥᱟᱱᱟᱢ ᱠᱚᱣᱟᱜ ᱜᱮ, ᱱᱤᱡᱮᱨᱟᱜ ᱜᱮ ᱵᱟᱝ ᱦᱩᱭᱩᱜᱼᱟ, ᱥᱟᱱᱟᱢ ᱠᱚᱣᱟᱜ ᱜᱮ ᱦᱩᱭ ᱫᱚ ᱦᱩᱭᱩᱜ ᱜᱮᱭᱟ᱾ ᱛᱚ ᱚᱱᱟ ᱠᱷᱟᱹᱛᱤᱨ ᱞᱤᱧ ᱢᱮᱛᱟ ᱵᱮᱱᱟ ᱡᱮ ᱢᱟᱹᱱ ᱥᱚᱢᱢᱟᱱ ᱞᱟᱦᱟ ᱮᱢᱟ ᱞᱮᱠᱚ ᱵᱮᱱ ᱟᱵᱚᱨᱮᱱ ᱡᱟᱦᱟᱸᱭ ᱦᱟᱯᱲᱟᱢ ᱠᱚ ᱥᱮ ᱡᱟᱦᱟᱸᱭ ᱟᱵᱚᱨᱮᱱ ᱡᱟᱦᱟᱸ ᱞᱮᱠᱟᱱ ᱥᱟᱱᱛᱟᱲ ᱠᱚᱜᱮ ᱟᱭᱳᱼᱵᱟᱵᱟ ᱞᱮᱠᱟ ᱢᱟᱹᱱ ᱮᱢᱚᱜ ᱠᱚ ᱞᱟᱹᱠᱛᱤ ᱠᱟᱱᱟ, ᱡᱟᱦᱟᱸᱭ ᱢᱟᱨᱟᱝ ᱠᱚᱫᱚ᱾ ᱛᱚ ᱟᱨ ᱡᱟᱦᱟᱸ ᱟᱵᱮᱱ ᱥᱚᱝᱵᱤᱫᱷᱟᱱ ᱨᱮᱱᱟᱜ ᱥᱤᱥᱴᱮᱢ ᱡᱟᱦᱟᱸ ᱵᱮᱱ ᱛᱟᱹᱨᱤᱯᱟᱜ ᱠᱟᱱᱟ, ᱟᱵᱮᱱ ᱩᱭᱦᱟᱹᱨ ᱠᱟᱛᱮ ᱧᱮᱞ ᱵᱮᱱ ᱥᱮ, ᱡᱟᱦᱟᱸ ᱚᱱᱟ ᱥᱚᱝᱵᱤᱫᱷᱟᱱ ᱡᱟᱦᱟᱸ ᱥᱤᱥᱴᱮᱢ, ᱚᱱᱟ ᱥᱚᱝᱵᱤᱫᱷᱟᱱ ᱡᱟᱦᱟᱸ ᱥᱤᱥᱴᱮᱢ, ᱚᱱᱟ ᱠᱷᱟᱹᱛᱤᱨ ᱜᱮ ᱟᱵᱚ ᱵᱚᱱ ᱪᱷᱤᱛᱤ ᱵᱤᱛᱤᱜ ᱠᱟᱱᱟ, ᱦᱟᱱᱛᱮ ᱱᱟᱛᱮᱜ ᱠᱟᱱᱟ ᱵᱚᱱ᱾ ᱡᱟᱦᱟᱸ ᱠᱚ ᱢᱮᱱ ᱠᱟᱫᱟ ᱡᱮ ᱚᱱᱟ ᱥᱚᱝᱵᱤᱫᱷᱟᱱ ᱨᱮᱠᱚ ᱢᱮᱱ ᱠᱟᱫᱟ ᱡᱮ ᱟᱢ ᱡᱟᱦᱟᱸᱴᱟᱜ ᱫᱷᱚᱨᱚᱢ ᱨᱮᱜᱮᱢ ᱥᱮᱱ ᱫᱟᱲᱮᱭᱟᱜᱼᱟ, ᱫᱩᱱᱤᱭᱟᱹ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱟᱢᱟᱜ ᱤᱪᱪᱷᱟᱹ ᱱᱚᱣᱟ ᱫᱚ, ᱡᱟᱦᱟᱸᱴᱟᱜ ᱜᱮ ᱫᱷᱚᱨᱚᱢ ᱨᱮᱜᱮᱢ ᱪᱟᱞᱟᱣ ᱫᱟᱲᱮᱭᱟᱜᱼᱟ᱾ ᱠᱤᱱᱛᱩ ᱱᱚᱣᱟ ᱟᱵᱚ ᱚᱠᱚᱭ ᱦᱚᱸ ᱟᱢ ᱵᱚᱱ ᱩᱭᱦᱟᱹᱨ ᱠᱟᱛᱮ ᱟᱢ ᱵᱚᱱ ᱧᱮᱞ ᱮᱫᱟ ᱡᱮ ᱚᱱᱟ ᱥᱤᱥᱴᱮᱢ ᱡᱟᱦᱟᱸ ᱠᱚ ᱢᱮᱱ ᱠᱟᱫᱟ, ᱱᱚᱣᱟ ᱟᱵᱚ ᱛᱤᱱᱟᱹᱜ ᱠᱟᱹᱢᱤ ᱨᱮ ᱞᱟᱜᱟᱜ ᱠᱟᱱ ᱛᱟᱵᱚᱱᱟ ᱥᱮ ᱛᱤᱱᱟᱹᱜ ᱱᱚᱠᱥᱟᱱᱚᱜ ᱠᱟᱱᱟ ᱟᱵᱚᱣᱟᱜ, ᱟᱵᱚ ᱥᱟᱱᱛᱟᱲ ᱞᱟᱹᱜᱤᱫ ᱛᱤᱱᱟᱹᱜ ᱱᱚᱠᱥᱟᱱ ᱨᱮᱱᱟᱜ ᱢᱤᱫᱴᱮᱱ ᱥᱤᱥᱴᱮᱢ ᱠᱟᱱᱟ ᱱᱚᱣᱟ ᱫᱚ᱾ ᱱᱤᱭᱟᱹ ᱟᱵᱚ ᱩᱭᱦᱟᱹᱨ ᱪᱤᱱᱛᱟᱹ ᱠᱟᱛᱮ ᱧᱮᱞ ᱞᱟᱹᱠᱛᱤ ᱠᱟᱱ ᱛᱟᱵᱚᱱᱟ ᱥᱮ ᱵᱟᱝ? ᱚᱱᱟ ᱡᱟᱦᱟᱸ ᱥᱟᱝᱵᱤᱫᱷᱟᱱᱤᱠ ᱥᱤᱥᱴᱮᱢ, ᱚᱱᱟ ᱠᱷᱟᱹᱛᱤᱨ ᱜᱮ ᱟᱵᱚ ᱵᱚᱱ ᱪᱷᱤᱛᱤ ᱵᱤᱛᱤᱜ ᱠᱟᱱᱟ, ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ᱾ ᱡᱟᱦᱟᱸ ᱠᱚ ᱢᱮᱱᱫᱟ ᱡᱮ ᱟᱯᱮ ᱤᱪᱪᱷᱟᱹ ᱢᱚᱛᱚ ᱫᱷᱚᱨᱚᱢ ᱨᱮᱯᱮ ᱥᱮᱱ ᱫᱟᱲᱮᱭᱟᱜᱼᱟ, ᱠᱤᱱᱛᱩ ᱟᱵᱚ ᱵᱟᱝ ᱵᱚᱱ ᱵᱩᱡᱷᱟᱹᱜ ᱠᱟᱱᱟ ᱡᱮ ᱟᱵᱚ ᱥᱚᱲᱮᱜ ᱠᱟᱱᱟ ᱵᱚᱱ, ᱥᱟᱱᱟᱢ ᱠᱚᱜᱮ ᱢᱮᱥᱟᱞᱚᱜ ᱠᱟᱱᱟ ᱵᱚᱱ, ᱫᱤᱠᱩ ᱪᱷᱟᱹᱛᱤᱠ ᱦᱚᱲ ᱪᱤᱞᱤ ᱵᱟᱢ ᱩᱨᱩᱢ ᱫᱟᱲᱮᱭᱟᱠᱚ ᱠᱟᱱᱟ, ᱚᱱᱠᱟᱜ ᱠᱟᱱᱟ ᱵᱚᱱ᱾ ᱢᱮᱱ ᱠᱟᱛᱷᱟ ᱦᱩᱭᱩᱜ ᱠᱟᱱᱟ, ᱡᱟᱦᱟᱸ ᱟᱵᱚ ᱯᱟᱹᱦᱤᱞ ᱡᱟᱦᱟᱸ ᱟᱵᱚ ᱠᱚ ᱱᱟᱦᱟᱪᱟᱨ ᱠᱟᱜ ᱵᱚᱱᱟ, ᱚᱱᱟ ᱵᱚᱱ ᱫᱤᱥᱟᱹᱭ ᱢᱟ᱾ ᱚᱠᱚᱭ ᱠᱚ ᱱᱟᱦᱟᱪᱟᱨ ᱠᱟᱜ ᱵᱚᱱᱟ? ᱱᱚᱣᱟ ᱥᱤᱥᱴᱮᱢ ᱫᱚ ᱚᱠᱚᱭᱟᱜ ᱥᱤᱥᱴᱮᱢ ᱠᱟᱱᱟ? ᱡᱟᱦᱟᱸ ᱥᱟᱝᱵᱤᱫᱷᱟᱱᱤᱠ ᱥᱤᱥᱴᱮᱢ, ᱟᱵᱚ ᱪᱮᱫ ᱥᱟᱝᱵᱤᱫᱷᱟᱱᱤᱠ ᱥᱤᱥᱴᱮᱢ ᱠᱷᱟᱹᱛᱤᱨ ᱛᱮ ᱟᱵᱚ ᱛᱤᱱᱟᱹᱜ ᱵᱚᱱ ᱩᱯᱚᱠᱟᱨ ᱵᱚᱱ ᱧᱟᱢ ᱮᱫᱟ, ᱟᱵᱚ ᱚᱱᱟ ᱵᱚᱱ ᱩᱭᱦᱟᱹᱨ ᱢᱟ᱾ ᱛᱤᱱᱟᱹᱜ ᱥᱩᱡᱳᱜᱽ ᱥᱩᱵᱤᱫᱷᱟ ᱵᱚᱱ ᱧᱟᱢ ᱮᱫᱟ ᱟᱵᱚ᱾ ᱴᱟᱴᱟ ᱠᱳᱢᱯᱟᱱᱤ, ᱚᱸᱰᱮ ᱪᱟᱦᱮ ᱴᱟᱴᱟ ᱦᱚᱸ ᱥᱟᱱᱛᱟᱲ ᱠᱚᱣᱟᱜ ᱡᱚᱢᱤ ᱡᱟᱭᱜᱟ ᱫᱚᱠᱷᱚᱞ ᱠᱟᱛᱮ ᱴᱟᱴᱟ ᱠᱳᱢᱯᱟᱱᱤ ᱵᱮᱱᱟᱣ ᱞᱟᱹᱜᱤᱫ ᱚᱸᱰᱮ ᱟᱴ ᱡᱚᱱ ᱟᱵᱚ ᱥᱟᱱᱛᱟᱲ ᱠᱚᱭ ᱜᱩᱞᱤ ᱜᱚᱡ ᱠᱮᱫ ᱠᱚᱣᱟ᱾ ᱥᱟᱝᱵᱤᱫᱷᱟᱱᱤᱠ ᱥᱤᱥᱴᱮᱢ, ᱥᱟᱝᱵᱤᱫᱷᱟᱱᱤᱠ ᱥᱤᱥᱴᱮᱢ ᱟᱵᱮᱱ ᱵᱮᱱ ᱛᱟᱹᱨᱤᱯᱮᱫ ᱠᱟᱱᱟ ᱥᱮ? ᱥᱟᱝᱵᱤᱫᱷᱟᱱᱤᱠ ᱥᱤᱥᱴᱮᱢ ᱚᱱᱟ ᱫᱟᱲᱮ ᱛᱮᱜᱮ ᱩᱱᱤ ᱥᱟᱱᱛᱟᱲ ᱠᱚ ᱡᱷᱚᱛᱚᱭ ᱜᱚᱡ ᱪᱟᱵᱟ ᱠᱮᱫ ᱠᱚᱣᱟ᱾ ᱛᱟᱦᱚᱞᱮ ᱱᱤᱭᱟᱹ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱟᱵᱚ ᱡᱟᱦᱟᱸ ᱥᱟᱝᱵᱤᱫᱷᱟᱱᱤᱠ ᱥᱤᱥᱴᱮᱢ ᱡᱟᱦᱟᱸ ᱵᱚᱱ ᱛᱟᱹᱨᱤᱯᱮᱫ ᱠᱟᱱᱟ, ᱚᱱᱟ ᱟᱵᱚᱣᱟᱜ ᱵᱷᱟᱞᱮ ᱩᱯᱚᱠᱟᱨ ᱞᱟᱹᱜᱤᱫ ᱥᱮ ᱟᱵᱚᱣᱟᱜ ᱱᱚᱠᱥᱟᱱ ᱞᱟᱹᱜᱤᱫ, ᱱᱚᱣᱟ ᱟᱵᱚ ᱵᱚᱱ ᱞᱟᱦᱟ ᱵᱚᱱ ᱫᱤᱥᱟᱹᱭ ᱢᱟ᱾ ᱟᱨ ᱱᱤᱛᱚᱜ ᱟᱨ ᱡᱟᱦᱟᱸ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ, ᱴᱷᱤᱠ ᱜᱮᱵᱚᱱ ᱥᱮᱱᱚᱜ ᱠᱟᱱᱟ, ᱚᱱᱟ ᱫᱚ ᱱᱟᱯᱟᱭ ᱠᱟᱛᱷᱟ, ᱠᱤᱱᱛᱩ ᱟᱵᱚᱣᱟᱜ ᱡᱟᱦᱟᱸ ᱟᱥᱚᱞ ᱡᱟᱦᱟᱸ ᱨᱤᱛᱤ ᱱᱤᱛᱤ ᱞᱟᱹᱭ ᱞᱟᱠᱪᱟᱨ ᱛᱟᱦᱮᱸ ᱠᱟᱱ, ᱢᱟᱱᱮ ᱡᱷᱚᱛᱚ ᱜᱮᱛᱚ ᱟᱫ ᱪᱟᱵᱟᱜ ᱠᱟᱱᱟ᱾ ᱨᱚᱲ ᱠᱚᱦᱚᱸ ᱟᱹᱰᱤ ᱜᱟᱱ ᱜᱮ ᱟᱹᱰᱤ ᱡᱟᱭᱜᱟ ᱨᱮ ᱟᱹᱰᱤ ᱨᱚᱠᱚᱢ ᱵᱷᱟᱵᱽᱛᱮ ᱢᱮᱱᱟ ᱠᱚ ᱨᱚᱲ ᱠᱚᱦᱚᱸ᱾ ᱟᱨ ᱱᱚᱛᱮ ᱡᱟᱦᱟᱸ ᱵᱟᱦᱟ ᱥᱚᱨᱦᱟᱭ, ᱚᱱᱟ ᱠᱚᱦᱚᱸ ᱛᱚ ᱟᱠᱚ ᱟᱠᱚ ᱞᱮᱠᱟᱛᱮ ᱡᱟᱦᱟᱸ ᱞᱮᱠᱟ ᱠᱚ ᱵᱟᱲᱟᱭ ᱠᱟᱫᱟ ᱚᱱᱠᱟ ᱞᱮᱠᱟ ᱠᱚ ᱠᱚᱨᱟᱣ ᱫᱟᱠᱚ ᱦᱟᱱᱟ ᱱᱤᱭᱟᱹ ᱫᱷᱚᱨᱚᱢ ᱨᱮ ᱥᱮᱱ ᱠᱟᱛᱮ᱾ ᱛᱟᱦᱚᱞᱮ ᱱᱤᱛᱚᱜ ᱟᱵᱚ ᱵᱚᱱ ᱵᱩᱡᱽ ᱢᱟ ᱪᱮᱫ ᱟᱵᱚ ᱵᱚᱱ ᱵᱷᱩᱞ ᱫᱟ ᱥᱮ ᱟᱵᱚ ᱠᱚ ᱵᱷᱩᱞ ᱦᱚᱪᱚᱭᱮᱫ ᱵᱚᱱᱟ᱾ ᱟᱵᱚᱣᱟᱜ ᱟᱥᱚᱞ ᱡᱤᱱᱤᱥ ᱡᱟᱦᱟᱸ ᱯᱚᱭᱮᱱᱴ, ᱢᱮᱱ ᱯᱚᱭᱮᱱᱴ, ᱚᱱᱟ ᱟᱵᱚ ᱜᱚᱵᱷᱤᱨᱚᱛᱟ, ᱡᱟᱦᱟᱸ ᱚᱱᱟ ᱜᱚᱵᱷᱤᱨᱚᱛᱟ ᱨᱮᱱᱟᱜ ᱡᱟᱦᱟᱸ ᱡᱤᱱᱤᱥ, ᱚᱱᱟ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱟᱵᱮᱱ ᱛᱚ, ᱟᱫᱚ ᱪᱮᱫ ᱞᱤᱧ ᱢᱮᱛᱟ ᱵᱮᱱᱟ, ᱟᱵᱮᱱ ᱫᱚ ᱪᱟᱦᱮ ᱱᱩᱠᱩ ᱤᱥᱟᱹᱭ ᱫᱷᱚᱨᱚᱢ ᱨᱮᱱ ᱦᱚᱲᱟᱜ ᱠᱟᱛᱷᱟ ᱢᱮᱱ ᱞᱮᱠᱷᱟᱱ ᱜᱮ ᱟᱵᱮᱱ ᱫᱚ ᱢᱚᱱᱮᱨᱮ ᱞᱟᱜᱟᱣ ᱟᱵᱮᱱ ᱪᱚ ᱪᱮᱫ ᱪᱚᱝ, ᱟᱵᱮᱱ ᱦᱚᱸ ᱤᱥᱟᱹᱭ ᱠᱟᱱ ᱪᱚᱵᱮᱱ ᱪᱮᱫ ᱪᱚᱝ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱠᱤᱱᱛᱩ ᱚᱱᱟ ᱠᱚ ᱞᱟᱹᱭ ᱠᱟᱛᱮ ᱫᱚ ᱟᱹᱞᱤᱧᱟᱜ ᱫᱚ ᱞᱟᱵᱷ ᱵᱟᱹᱱᱩᱜ ᱛᱟᱹᱞᱤᱧᱟ᱾ ᱠᱤᱱᱛᱩ ᱡᱟᱦᱟᱸᱭ ᱜᱮ ᱮᱴᱟᱜ ᱫᱷᱚᱨᱚᱢ ᱨᱮᱠᱚ ᱪᱟᱞᱟᱜ ᱠᱟᱱᱟ, ᱟᱵᱚ ᱢᱟᱱᱮ ᱡᱟᱦᱟᱸᱭ ᱠᱚ ᱫᱤᱥᱚᱢ ᱥᱩᱥᱟᱹᱨᱤᱭᱟᱹ ᱦᱚᱲ ᱠᱚ ᱢᱮᱱᱟᱜ ᱠᱚᱣᱟ, ᱥᱟᱱᱟᱢ ᱦᱚᱲ ᱜᱮ ᱥᱟᱢᱴᱟᱣ ᱨᱮᱱᱟᱜ ᱵᱚᱱ ᱪᱮᱥᱴᱟᱭᱮᱫ ᱠᱚᱣᱟ᱾ ᱠᱷᱟᱹᱯᱟᱹᱨᱤ ᱛᱟᱯᱟᱢ ᱦᱤᱝᱥᱟᱹ ᱦᱤᱝᱥᱤ ᱵᱟᱝ ᱠᱟᱛᱮᱫ ᱡᱚᱠᱷᱚᱱ ᱦᱟᱱᱟ ᱱᱤᱭᱟᱹ ᱡᱟᱹᱛᱤ ᱨᱮ ᱥᱮ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱦᱟᱱᱟ ᱱᱤᱭᱟᱹ ᱫᱷᱚᱨᱚᱢ ᱨᱮ ᱵᱟᱝ ᱥᱮᱱ ᱠᱟᱛᱮᱫ ᱟᱵᱚ ᱢᱤᱫᱴᱮᱱ ᱫᱷᱚᱨᱚᱢ ᱨᱮᱜᱮ ᱵᱚᱱ ᱛᱟᱦᱮᱱ ᱢᱟ ᱟᱨ ᱟᱵᱚᱣᱟᱜ ᱨᱟᱡᱽ ᱜᱮ ᱦᱩᱭᱩᱜ ᱢᱟ, ᱚᱱᱟ ᱵᱚᱱ ᱦᱩᱫᱤᱥ ᱮᱫᱟ᱾ ᱱᱤᱛᱚᱜ ᱟᱵᱚ ᱱᱤᱭᱟᱹ ᱟᱵᱮᱱ ᱵᱩᱡᱽ ᱵᱮᱱ, ᱡᱟᱦᱟᱸ ᱦᱤᱱᱫᱩ ᱨᱟᱥᱴᱨᱚ ᱠᱚ ᱵᱮᱱᱟᱣ ᱞᱟᱹᱜᱤᱫ ᱪᱮᱠᱟ ᱠᱟᱛᱮ ᱠᱚ ᱵᱮᱱᱟᱣ ᱞᱟᱹᱜᱤᱫ, ᱱᱚᱣᱟ ᱟᱵᱮᱱ ᱫᱤᱥᱟᱹᱭ ᱵᱮᱱ ᱥᱮ ᱢᱤᱫ ᱫᱷᱟᱣ᱾ ᱪᱮᱫ ᱥᱤᱥᱴᱮᱢ ᱛᱮᱠᱚ ᱚᱱᱟ ᱠᱚ ᱵᱮᱱᱟᱣ ᱮᱫᱟ, ᱚᱱᱟ ᱟᱵᱮᱱ ᱴᱷᱮᱱ ᱠᱩᱠᱞᱤ ᱛᱟᱦᱮᱱ ᱠᱟᱱᱟ᱾ ᱨᱟᱥᱴᱨᱚ ᱠᱚ ᱵᱮᱱᱟᱣ ᱦᱚᱪᱚᱭ ᱞᱟᱹᱜᱤᱫ, ᱪᱮᱠᱟ ᱠᱟᱛᱮ ᱠᱚ ᱵᱮᱱᱟᱣ ᱦᱚᱪᱚᱭ ᱞᱟᱹᱜᱤᱫ, ᱪᱮᱫ ᱮᱢᱚᱱ ᱥᱤᱥᱴᱮᱢ ᱢᱮᱱᱟᱜᱼᱟ? ᱟᱵᱚ ᱵᱚᱠᱟ ᱪᱳᱫᱟ ᱪᱮᱠᱟ ᱠᱟᱛᱮ ᱵᱚᱱ ᱥᱟᱡᱟᱜ ᱠᱟᱱᱟ, ᱪᱮᱠᱟ ᱠᱟᱛᱮ ᱠᱚ ᱵᱚᱠᱟ ᱪᱳᱫᱟ ᱠᱚ ᱥᱟᱡᱟᱣᱚᱜ ᱠᱟᱱᱟ, ᱚᱱᱟ ᱟᱵᱮᱱ ᱞᱟᱹᱭ ᱛᱟᱵᱚᱱ ᱵᱮᱱ᱾ ᱤᱧ ᱫᱚ ᱱᱤᱭᱟᱹᱜᱤᱧ ᱢᱮᱱᱟ ᱡᱮ ᱟᱵᱚ ᱥᱟᱝᱵᱤᱫᱷᱟᱱᱤᱠ ᱡᱟᱦᱟᱸ ᱥᱤᱥᱴᱮᱢ ᱢᱮᱱᱟᱜᱼᱟ, ᱚᱱᱟ ᱫᱚ ᱠᱤᱱᱛᱩ ᱟᱵᱚᱣᱟᱜ ᱠᱟᱹᱢᱤ ᱨᱮᱫᱚ ᱵᱟᱝ ᱞᱟᱜᱟᱜ ᱠᱟᱱᱟ᱾ ᱱᱚᱣᱟ ᱟᱵᱚ ᱵᱩᱡᱽ ᱨᱮᱱᱟᱜ ᱵᱚᱱ ᱨᱤᱠᱟᱹᱭᱟᱵᱚᱱ᱾ ᱟᱵᱚᱣᱟᱜ ᱡᱟᱦᱟᱸ ᱢᱟᱹᱡᱷᱤ ᱟᱹᱨᱤ ᱥᱤᱥᱴᱮᱢ ᱡᱟᱦᱟᱸ ᱛᱟᱦᱮᱸ ᱠᱟᱱ ᱛᱟᱵᱚᱱᱟ, ᱚᱱᱟ ᱜᱮᱵᱚᱱ ᱯᱷᱚᱞᱳᱭ ᱢᱟᱱ, ᱚᱱᱟ ᱜᱮᱵᱚᱱ ᱯᱟᱸᱡᱟ ᱩᱰᱩᱠ ᱢᱟᱱ᱾ ᱟᱨ ᱦᱟᱱᱟ ᱱᱤᱭᱟᱹ ᱫᱷᱚᱨᱚᱢ ᱨᱮᱫᱚ ᱵᱟᱝᱵᱚᱱ ᱥᱮᱱᱚᱜ ᱢᱟᱱ᱾ ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱦᱚᱪᱚᱭᱮᱫ ᱵᱚᱱᱟ, ᱡᱷᱚᱛᱚ ᱠᱚ ᱪᱷᱤᱛᱤ ᱵᱤᱛᱤᱭᱮᱫ ᱵᱚᱱᱟ᱾ ᱟᱵᱚ ᱱᱤᱭᱟᱹ ᱵᱩᱡᱽ ᱨᱮᱱᱟᱜ ᱨᱤᱠᱟᱹᱭ ᱛᱟᱵᱚᱱ ᱯᱮ ᱥᱟᱱᱟᱢ ᱦᱚᱲ ᱜᱮ᱾ ᱫᱷᱚᱨᱚᱢ ᱧᱩᱛᱩᱢ ᱛᱮᱠᱚ ᱦᱟᱱᱟ ᱱᱤᱭᱟᱹ ᱨᱮᱠᱚ ᱥᱟᱢᱵᱟᱣᱮᱫ ᱵᱚᱱᱟ᱾ ᱟᱨ ᱟᱵᱚ ᱦᱚᱸᱵᱚᱱ ᱵᱩᱡᱷᱟᱹᱣ ᱜᱚᱫᱚᱜ ᱠᱟᱱᱟ᱾ ᱟᱵᱚᱣᱟᱜ ᱟᱥᱚᱞᱟᱜ ᱡᱟᱦᱟᱸ ᱞᱟᱹᱭ ᱞᱟᱠᱪᱟᱨ ᱨᱤᱛᱤ ᱱᱤᱛᱤ ᱡᱷᱚᱛᱚ ᱵᱚᱱ ᱥᱚᱲᱮᱭᱮᱫ ᱛᱟᱵᱚᱱᱟ᱾ ᱟᱨ ᱟᱥᱚᱞᱟᱜ ᱫᱚᱵᱚᱱ ᱟᱫ ᱪᱟᱵᱟᱭᱮᱫᱟ ᱟᱨ ᱱᱚᱠᱚᱞᱟᱜ ᱜᱮᱵᱚᱱ ᱡᱚᱜᱟᱣ ᱡᱚᱛᱚᱱ ᱠᱟᱛᱮ ᱵᱚᱱ ᱫᱤᱥᱚᱢ ᱦᱚᱲ ᱵᱚᱱ ᱥᱳᱥᱟᱞ ᱢᱤᱰᱤᱭᱟ ᱨᱮᱵᱚᱱ ᱩᱫᱩᱜ ᱥᱚᱫᱚᱨ ᱟᱠᱚ ᱠᱟᱱᱟ᱾ ᱛᱟᱦᱚᱞᱮ ᱟᱵᱚᱣᱟᱜ ᱠᱳᱱᱳ ᱯᱚᱨᱤᱵᱚᱨᱛᱚᱱ ᱦᱤᱡᱩᱜ ᱠᱟᱱᱟ, ᱢᱟᱱᱮ ᱡᱟᱦᱟᱱᱟᱜ ᱪᱮᱧᱡᱽ ᱦᱩᱭᱩᱜ ᱠᱟᱱᱟ, ᱟᱵᱚᱣᱟᱜ ᱵᱷᱟᱞᱮ ᱠᱤᱪᱷᱩ ᱟᱯᱰᱮᱴ ᱦᱩᱭᱩᱜ ᱠᱟᱱᱟ, ᱥᱮ ᱟᱵᱚ ᱚᱱᱟ ᱠᱷᱚᱱ ᱟᱯᱰᱮᱴ ᱠᱷᱚᱱᱟᱜ ᱵᱚᱨᱚᱝ ᱟᱵᱚ ᱵᱚᱱ ᱤᱭᱟᱹᱜ ᱠᱟᱱᱟ ᱵᱚᱱ, ᱱᱤᱜᱽᱞᱮᱠᱴᱚᱜ ᱠᱟᱱᱟ ᱵᱚᱱ, ᱱᱤᱪᱮ ᱨᱮᱵᱚᱱ, ᱞᱟᱛᱟᱨ ᱨᱮᱵᱚᱱ ᱟᱬᱜᱚᱱ ᱠᱟᱱᱟ ᱟᱨᱚ᱾ ᱚᱱᱟ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱛᱚ ᱵᱮᱥᱤ ᱠᱤᱪᱷᱩ ᱫᱚ ᱵᱟᱹᱧ ᱢᱮᱱᱟ, ᱛᱚ ᱵᱮᱥᱤ ᱠᱤᱪᱷᱩ ᱢᱮᱱ ᱞᱮᱠᱷᱟᱱ ᱛᱚ ᱟᱹᱰᱤ ᱠᱤᱪᱷᱩ ᱠᱚᱥᱪᱮᱱ ᱨᱟᱠᱟᱵᱼᱟ᱾ ᱛᱚ ᱥᱟᱱᱟᱢ ᱠᱤᱪᱷᱩ ᱜᱮ, ᱥᱟᱱᱟᱢ ᱦᱚᱲ ᱜᱮ ᱟᱵᱚ ᱨᱤᱥᱟᱨᱪ ᱢᱟᱵᱚᱱ, ᱥᱟᱱᱟᱢ ᱦᱚᱲ ᱵᱚᱱ ᱵᱩᱡᱽ ᱢᱟᱱ ᱟᱨ ᱥᱚᱴᱷᱤᱠᱟᱜ ᱡᱟᱦᱟᱸ ᱚᱱᱟ ᱨᱮᱵᱚᱱ ᱯᱨᱚᱛᱤᱵᱟᱫ ᱢᱟᱱ᱾ ᱥᱟᱱᱟᱢ ᱠᱚᱜᱮ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱵᱚᱱᱟ᱾ ᱥᱟᱱᱟᱢ ᱦᱚᱲ ᱜᱮᱵᱚᱱ ᱞᱟᱹᱭ ᱢᱟᱱ ᱚᱠᱟᱴᱟᱜ ᱥᱟᱹᱨᱤ ᱚᱠᱟᱴᱟᱜ ᱵᱮᱴᱷᱤᱠ᱾ ᱵᱤᱪᱟᱹᱨ ᱫᱷᱟᱨᱟ ᱞᱟᱹᱭ ᱛᱟᱵᱚᱱ ᱯᱮ, ᱫᱤᱥᱚᱢ ᱦᱚᱲ ᱫᱚᱠᱚ ᱵᱤᱪᱟᱹᱨᱮᱫ ᱜᱮᱭᱟ ᱛᱚ᱾ ᱱᱤᱡᱮ ᱡᱟᱦᱟᱸᱭ ᱤᱭᱩᱴᱩᱵᱟᱨ ᱠᱚᱵᱚᱱ ᱠᱟᱱᱟ ᱵᱚᱱ, ᱟᱵᱚ ᱦᱚᱸ ᱵᱤᱪᱟᱹᱨ ᱫᱷᱟᱨᱟ ᱨᱮᱱᱟᱜ ᱵᱩᱫᱽᱫᱷᱤ ᱡᱮᱦᱮᱛᱩ ᱢᱮᱱᱟᱜ ᱛᱟᱵᱚᱱᱟ, ᱦᱟᱛᱟᱝ ᱡᱮᱦᱮᱛᱩ ᱢᱮᱱᱟᱜ ᱛᱟᱵᱚᱱᱟ, ᱟᱵᱚᱣᱟᱜ ᱵᱤᱪᱟᱹᱨ ᱵᱚᱱ ᱞᱟᱹᱭᱟ ᱡᱮ ᱱᱚᱝᱠᱟ ᱞᱮᱠᱷᱟᱱ ᱫᱚ ᱵᱷᱟᱜᱮ ᱠᱚᱜᱼᱟ, ᱠᱤᱱᱛᱩ ᱫᱤᱥᱚᱢ ᱦᱚᱲᱟᱜ ᱨᱟᱭ ᱫᱚ ᱟᱠᱚ ᱛᱮᱜᱮ ᱠᱚ ᱞᱟᱹᱭᱟᱠᱚ ᱡᱮ ᱵᱟᱝ, ᱱᱚᱣᱟᱴᱟᱜ ᱫᱚ ᱥᱟᱹᱨᱤᱭᱟᱜ ᱠᱟᱱᱟ ᱥᱮ ᱱᱚᱣᱟᱴᱟᱜ ᱥᱟᱹᱨᱤᱭᱟᱜ ᱠᱟᱱᱟ᱾ ᱛᱟᱦᱚᱞᱮ ᱚᱱᱟᱴᱟᱜ, ᱡᱟᱦᱟᱸᱴᱟᱜ ᱫᱤᱥᱚᱢ ᱦᱚᱲ ᱵᱮᱥᱤ ᱠᱚ ᱥᱟᱯᱳᱨᱴᱟ, ᱚᱱᱟᱴᱟᱜ ᱜᱮᱵᱚᱱ ᱥᱳᱥᱟᱞ ᱢᱤᱰᱤᱭᱟ ᱨᱮᱵᱚᱱ ᱩᱫᱩᱜ ᱥᱚᱫᱚᱨᱟ, ᱮᱸᱰᱮᱠᱷᱟᱱ ᱜᱮᱛᱚ ᱱᱟᱯᱟᱭᱚᱜᱼᱟ᱾ ᱛᱚ ᱚᱱᱟᱜᱮ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱡᱟᱦᱟᱸᱭ ᱱᱩᱠᱩ ᱜᱟᱣᱵᱚᱭ 2 ᱨᱮᱱ ᱥᱟᱯᱳᱨᱴᱟᱨ, ᱟᱯᱮ ᱜᱮ ᱞᱟᱹᱭ ᱛᱟᱵᱚᱱ ᱯᱮ ᱚᱠᱟ ᱥᱟᱹᱦᱤ ᱚᱠᱟᱴᱟᱜ ᱜᱟᱞᱟᱛ, ᱴᱷᱤᱠ ᱜᱮᱭᱟ? ᱛᱚ ᱡᱟᱦᱟᱱᱟᱜ ᱵᱷᱩᱞ ᱨᱮᱫᱚ ᱤᱠᱟᱹᱧ ᱠᱷᱚᱡᱚᱜᱼᱟ ᱤᱧ ᱫᱚ᱾ ᱩᱱᱟᱹᱜ ᱚᱦᱚᱝᱠᱟᱨ ᱩᱫᱩᱜ ᱠᱟᱛᱮ ᱞᱟᱵᱷ ᱪᱮᱫ? ᱵᱟᱨ ᱯᱮ ᱫᱤᱱ ᱞᱟᱹᱜᱤᱫ ᱫᱩᱱᱤᱭᱟᱹ ᱨᱮ ᱡᱟᱹᱥᱛᱤ ᱨᱮ ᱢᱮᱱᱟᱜ ᱵᱚᱱᱟ᱾ ᱛᱚ ᱪᱚᱞᱚ ᱛᱟᱦᱚᱞᱮ ᱵᱮᱥᱤ ᱵᱟᱝ, ᱟᱫᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾